ᱫᱮᱞᱟ ᱵᱚᱱ ᱛᱮᱦᱮᱧᱟᱜ ᱵᱷᱤᱰᱤᱭᱳ ᱨᱮᱫᱚ ᱛᱩᱨᱩᱭ ᱜᱚᱴᱟᱝ ᱨᱤᱛᱩ ᱨᱮᱱᱟᱜ ᱧᱩᱛᱩᱢ ᱵᱚᱱ ᱧᱮᱞᱟ᱾ ᱱᱚᱰᱮ 1 ᱱᱚᱢᱵᱚᱨ ᱨᱮᱵᱚᱱ ᱧᱮᱞ ᱧᱟᱢ ᱫᱟᱲᱮᱭᱟᱜ ᱠᱟᱱᱟ, ᱥᱟᱠᱨᱟᱛ ᱟᱨ ᱢᱟᱜᱽ ᱫᱚ ᱨᱟᱵᱟᱝ ᱨᱤᱛᱩ ᱵᱚᱱ ᱢᱮᱛᱟᱜ ᱠᱟᱱᱟ᱾ ᱥᱟᱠᱨᱟᱛ ᱟᱨ ᱢᱟᱜᱽ ᱫᱚ ᱦᱤᱱᱫᱤ ᱛᱮᱫᱚ ᱫᱤᱥᱚᱢᱵᱚᱨ ᱟᱨ ᱡᱟᱱᱩᱣᱟᱨᱤ ᱠᱚ ᱢᱮᱛᱟᱜ ᱠᱟᱱᱟ᱾ ᱫᱤᱥᱚᱢᱵᱚᱨ ᱟᱨ ᱡᱟᱱᱩᱣᱟᱨᱤ ᱫᱚ ᱥᱤᱛ ᱨᱤᱛᱩ ᱠᱚ ᱢᱮᱛᱟᱜ ᱠᱟᱱᱟ᱾ ᱚᱱᱠᱟᱜᱮ 2 ᱱᱚᱢᱵᱚᱨ ᱨᱮᱵᱚᱱ ᱧᱮᱞᱟ ᱵᱟᱦᱟ ᱟᱨ ᱯᱟᱛᱟ᱾ ᱵᱟᱦᱟ ᱟᱨ ᱯᱟᱛᱟ ᱫᱚ ᱱᱤᱨᱚᱱ ᱨᱤᱛᱩ ᱵᱚᱱ ᱢᱮᱛᱟᱜ ᱠᱟᱱᱟ᱾ ᱦᱤᱱᱫᱤ ᱛᱮᱫᱚ ᱯᱟᱲᱟᱜ ᱠᱟᱱᱟ ᱯᱷᱮᱵᱽᱨᱩᱣᱟᱨᱤ ᱟᱨ ᱢᱟᱨᱪ᱾ ᱯᱷᱮᱵᱽᱨᱩᱣᱟᱨᱤ ᱟᱨ ᱢᱟᱨᱪ ᱫᱚ ᱵᱚᱥᱚᱱᱛ ᱨᱤᱛᱩ ᱠᱚ ᱢᱮᱛᱟᱜ ᱠᱟᱱᱟ᱾ 3 ᱱᱚᱢᱵᱚᱨ ᱨᱮᱵᱚᱱ ᱧᱮᱞᱟ ᱥᱮᱸᱫᱽᱨᱟ ᱟᱨ ᱡᱷᱮᱸᱴ᱾ ᱥᱮᱸᱫᱽᱨᱟ ᱟᱨ ᱡᱷᱮᱸᱴ ᱫᱚ ᱥᱤᱛᱩᱝ ᱨᱤᱛᱩ ᱵᱚᱱ ᱢᱮᱛᱟᱜ ᱠᱟᱱᱟ᱾ ᱚᱱᱠᱟᱜᱮ ᱦᱤᱱᱫᱤ ᱛᱮᱫᱚ ᱠᱚ ᱢᱮᱛᱟᱜᱼᱟ ᱮᱯᱨᱤᱞ ᱟᱨ ᱢᱮ᱾ ᱮᱯᱨᱤᱞ ᱢᱮ ᱫᱚ ᱜᱚᱨᱢᱤ ᱨᱤᱛᱩ ᱠᱚ ᱢᱮᱛᱟᱜ ᱠᱟᱱᱟ᱾ 4 ᱱᱚᱢᱵᱚᱨ ᱨᱮᱵᱚᱱ ᱧᱮᱞᱟ ᱮᱨᱚᱜ ᱟᱨ ᱩᱪᱟᱹᱲ᱾ ᱮᱨᱚᱜ ᱟᱨ ᱩᱪᱟᱹᱲ ᱫᱚ ᱡᱟᱹᱯᱩᱫ ᱨᱤᱛᱩ ᱵᱚᱱ ᱢᱮᱛᱟᱜ ᱠᱟᱱᱟ᱾ ᱚᱱᱠᱟᱜᱮ ᱦᱤᱱᱫᱤ ᱛᱮᱫᱚ ᱠᱚ ᱢᱮᱛᱟᱜᱼᱟ ᱡᱩᱱ ᱟᱨ ᱡᱩᱞᱟᱭ᱾ ᱡᱩᱱ ᱟᱨ ᱡᱩᱞᱟᱭ ᱫᱚ ᱵᱚᱨᱥᱟ ᱨᱤᱛᱩ ᱠᱚ ᱢᱮᱛᱟᱜ ᱠᱟᱱᱟ᱾ 5 ᱱᱚᱢᱵᱚᱨ ᱨᱮᱵᱚᱱ ᱧᱮᱞᱟ ᱱᱟᱹᱣᱟᱹᱭ ᱟᱨ ᱫᱟᱸᱥᱟᱭ᱾ ᱱᱟᱹᱣᱟᱹᱭ ᱟᱨ ᱫᱟᱸᱥᱟᱭ ᱫᱚ ᱦᱮᱢᱟᱞ ᱨᱤᱛᱩ ᱵᱚᱱ ᱢᱮᱛᱟᱜ ᱠᱟᱱᱟ᱾ ᱦᱤᱱᱫᱤ ᱛᱮᱫᱚ ᱠᱚ ᱢᱮᱛᱟᱜᱼᱟ ᱟᱜᱚᱥᱴ ᱟᱨ ᱥᱮᱯᱴᱮᱢᱵᱚᱨ᱾ ᱟᱜᱚᱥᱴ ᱟᱨ ᱥᱮᱯᱴᱮᱢᱵᱚᱨ ᱫᱚ ᱥᱚᱨᱚᱫ ᱨᱤᱛᱩ ᱠᱚ ᱢᱮᱛᱟᱜ ᱠᱟᱱᱟ᱾ 6 ᱱᱚᱢᱵᱚᱨ ᱨᱮᱵᱚᱱ ᱧᱮᱞᱟ ᱥᱚᱦᱨᱟᱭ ᱟᱨ ᱤᱨᱚᱜ᱾ ᱥᱚᱦᱨᱟᱭ ᱟᱨ ᱤᱨᱚᱜ ᱫᱚ ᱦᱟᱣᱮᱫ ᱨᱤᱛᱩ ᱵᱚᱱ ᱢᱮᱛᱟᱜ ᱠᱟᱱᱟ᱾ ᱦᱤᱱᱫᱤ ᱛᱮᱫᱚ ᱥᱚᱦᱨᱟᱭ ᱟᱨ ᱤᱨᱚᱜ ᱫᱚᱠᱚ ᱢᱮᱛᱟᱜᱼᱟ ᱚᱠᱴᱳᱵᱚᱨ ᱟᱨ ᱱᱚᱵᱷᱮᱢᱵᱚᱨ᱾ ᱚᱠᱴᱳᱵᱚᱨ ᱟᱨ ᱱᱚᱵᱷᱮᱢᱵᱚᱨ ᱫᱚ ᱦᱮᱢᱟᱱᱛ ᱨᱤᱛᱩ ᱠᱚ ᱢᱮᱛᱟᱜ ᱠᱟᱱᱟ᱾